ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱡᱟᱦᱟᱸ ᱠᱞᱟᱥ ᱵᱚᱱ ᱠᱚᱨᱟᱣᱟ, ᱚᱱᱟ ᱫᱚ ᱰᱟᱭᱤᱥ ᱨᱮᱱᱟᱜ᱾ ᱛᱟᱦᱞᱮ ᱧᱮᱞᱟᱵᱚᱱ ᱰᱟᱭᱤᱥ ᱫᱚ ᱛᱤᱱᱟᱹᱜ ᱯᱨᱚᱠᱟᱨ ᱛᱮ ᱵᱚᱱ ᱵᱷᱟᱜᱽ ᱫᱟᱲᱮᱭᱟᱜᱼᱟ᱾ ᱛᱟᱦᱞᱮ ᱪᱚᱞᱚ, ᱰᱟᱭᱤᱥ ᱫᱚ ᱟᱵᱚ ᱡᱩᱫᱤ ᱠᱚᱥᱪᱮᱱ ᱠᱚᱨᱮ ᱵᱚᱱ ᱧᱮᱞᱟ ᱡᱮ ᱰᱟᱭᱤᱥ ᱛᱤᱱᱟᱹᱜ ᱯᱨᱚᱠᱟᱨ ᱛᱮ ᱦᱤᱡᱩᱜ ᱛᱟᱦᱮᱱᱟ, ᱚᱱᱟ ᱠᱚᱫᱚ ᱦᱩᱭᱩᱜ ᱠᱟᱱᱟ ᱯᱮ ᱯᱨᱚᱠᱟᱨ ᱛᱮ᱾ ᱡᱟᱦᱟᱸ ᱫᱚ ᱢᱤᱫᱴᱤᱡ ᱫᱚ ᱦᱩᱭᱩᱜ ᱠᱟᱱᱟ ᱥᱤᱢᱯᱤᱞ ᱰᱟᱭᱤᱥ, ᱢᱤᱫᱴᱤᱡ ᱫᱚ ᱦᱩᱭᱩᱜ ᱠᱟᱱᱟ ᱥᱴᱮᱱᱰᱟᱨᱰ ᱰᱟᱭᱤᱥ, ᱟᱨ ᱢᱤᱫᱴᱤᱡ ᱫᱚ ᱦᱩᱭᱩᱜ ᱠᱟᱱᱟ ᱳᱯᱮᱱ ᱰᱟᱭᱤᱥ᱾ ᱴᱷᱤᱠ ᱜᱮᱭᱟ, ᱛᱟᱦᱞᱮ ᱛᱮᱦᱮᱧ ᱡᱟᱦᱟᱸ ᱵᱚᱱ ᱧᱮᱞᱟ, ᱚᱱᱟ ᱫᱚ ᱟᱵᱚ ᱥᱤᱢᱯᱤᱞ ᱰᱟᱭᱤᱥ ᱨᱮᱱᱟᱜ ᱠᱤᱪᱷᱩ ᱠᱚᱥᱪᱮᱱ ᱵᱚᱱ ᱟᱞᱳᱪᱚᱱᱟᱭᱟ᱾ ᱥᱤᱢᱯᱤᱞ ᱰᱟᱭᱤᱥ ᱨᱮ ᱟᱵᱚ ᱯᱮ ᱨᱚᱠᱚᱢ ᱛᱮᱵᱚᱱ ᱧᱮᱞᱟ ᱠᱚᱥᱪᱮᱱ᱾ ᱢᱤᱫᱴᱤᱡ ᱴᱟᱭᱤᱯ 1᱾ ᱛᱟᱦᱞᱮ ᱴᱟᱭᱤᱯ 1 ᱪᱮᱫ ᱞᱮᱠᱟ ᱠᱟᱛᱮ ᱠᱚᱨᱟᱣ ᱦᱩᱭᱩᱜᱼᱟ? ᱛᱟᱦᱞᱮ ᱪᱚᱞᱚ ᱰᱟᱭᱤᱥ ᱵᱚᱱ ᱟᱸᱠᱟᱣ ᱞᱮᱜᱮ᱾ ᱧᱮᱞ ᱧᱟᱢ ᱫᱟᱯᱮ, ᱰᱟᱭᱤᱥ ᱤᱧ ᱟᱸᱠᱟᱣ ᱠᱟᱫᱟ᱾ ᱰᱟᱭᱤᱥ ᱱᱚᱰᱮ ᱡᱩᱫᱤ 2, 4 ᱟᱨ 6, 5᱾ ᱛᱟᱦᱞᱮ ᱥᱤᱢᱯᱤᱞ ᱰᱟᱭᱤᱥ ᱨᱮᱱᱟᱜ ᱴᱟᱭᱤᱯ 1 ᱨᱮ ᱪᱮᱫ ᱵᱚᱱ ᱧᱮᱞᱟ? ᱴᱟᱭᱤᱯ 1 ᱨᱮ ᱢᱤᱫᱴᱤᱡ ᱡᱤᱱᱤᱥ ᱞᱚᱠᱠᱷᱚᱭ ᱞᱟᱜᱟᱣ ᱵᱚᱱᱟ, ᱡᱟᱦᱟᱸ ᱫᱚ ᱦᱩᱭᱩᱜ ᱠᱟᱱᱟ, ᱡᱟᱦᱟᱸ ᱱᱚᱣᱟ ᱵᱟᱨᱭᱟ ᱰᱟᱭᱤᱥ ᱢᱚᱫᱽᱫᱷᱮ ᱨᱮ ᱢᱤᱫᱴᱤᱡ ᱥᱚᱝᱠᱷᱟ ᱫᱚ ᱪᱮᱫ ᱞᱮᱠᱟ ᱛᱟᱦᱮᱱᱟ? ᱠᱚᱢᱚᱱ ᱛᱟᱦᱮᱱᱟ, ᱚᱱᱟ ᱵᱚᱱ ᱧᱮᱞᱟ᱾ ᱛᱟᱦᱞᱮ ᱱᱚᱰᱮ ᱵᱚᱱ ᱧᱮᱞ ᱧᱟᱢ ᱮᱫᱟ, ᱠᱚᱢᱚᱱ ᱚᱠᱟᱴᱟᱜ ᱦᱮᱱᱟᱜ ᱟᱠᱟᱫᱟ? ᱠᱚᱢᱚᱱ ᱦᱮᱱᱟᱜ ᱟᱠᱟᱫᱟ 2᱾ ᱱᱚᱣᱟ ᱪᱤᱠᱟᱹᱭᱟᱵᱚᱱ? ᱱᱚᱣᱟ ᱠᱚᱢᱚᱱ ᱡᱟᱦᱟᱸ 2 ᱦᱮᱱᱟᱜ ᱟᱠᱟᱫᱟ, ᱚᱱᱟ 2 ᱤᱫᱤ ᱠᱟᱛᱮ ᱜᱮ ᱱᱚᱣᱟ ᱪᱤᱠᱟᱹᱭᱟᱵᱚᱱ? ᱠᱞᱚᱠ ᱣᱟᱭᱤᱡ ᱵᱚᱱ ᱟᱹᱪᱩᱨᱟ᱾ ᱠᱞᱚᱠ ᱣᱟᱭᱤᱡ ᱚᱠᱟ ᱞᱮᱠᱟ ᱵᱚᱱ ᱟᱹᱪᱩᱨᱟ? ᱡᱮ ᱱᱚᱣᱟ ᱧᱮᱞ ᱫᱟᱯᱮ 2, 2 ᱠᱷᱚᱱ 4 ᱟᱨ 4 ᱠᱷᱚᱱ 6, ᱱᱚᱝᱠᱟ ᱜᱮ ᱱᱚᱰᱮ 2 ᱦᱮᱱᱟᱜ ᱟᱠᱟᱫᱟ, 2 ᱠᱷᱚᱱ 5, 5 ᱠᱷᱚᱱ 3᱾ ᱛᱟᱦᱞᱮ ᱱᱚᱣᱟ ᱨᱮ ᱪᱮᱫ ᱛᱟᱦᱮᱱᱟ? ᱡᱮ 4 ᱨᱮᱱᱟᱜ ᱵᱤᱯᱚᱨᱤᱛ ᱨᱮ ᱚᱠᱟᱴᱟᱜ ᱥᱚᱝᱠᱷᱟ ᱦᱮᱱᱟᱜᱼᱟ? কোন সংখ্যা রয়েছে, ᱱᱚᱝᱠᱟ ᱠᱚᱥᱪᱮᱱ ᱛᱟᱦᱮᱱᱟ᱾ ᱛᱟᱦᱞᱮ ᱟᱵᱚ ᱱᱚᱣᱟ ᱩᱰᱩᱠ ᱞᱟᱹᱜᱤᱫ ᱛᱮ ᱪᱮᱫ ᱠᱚᱨᱟᱣ ᱞᱟᱜᱟᱣ ᱵᱚᱱᱟ? ᱯᱨᱚᱛᱷᱚᱢ ᱨᱮ ᱡᱟᱦᱟᱸ ᱠᱚᱢᱚᱱ ᱦᱮᱱᱟᱜ ᱟᱠᱟᱫᱟ, ᱚᱱᱟ ᱥᱚᱝᱠᱷᱟ ᱵᱚᱱ ᱧᱮᱞᱟ, ᱚᱸᱰᱮ ᱠᱷᱚᱱ ᱟᱵᱚ ᱵᱚᱱ ᱮᱦᱚᱵᱟ 2, ᱛᱟᱨᱯᱚᱨᱮ 4 ᱟᱨ 6᱾ ᱛᱟᱨᱯᱚᱨᱮ ᱱᱮᱠᱥᱴ ᱡᱟᱦᱟᱸ ᱰᱟᱭᱤᱥ ᱦᱮᱱᱟᱜ ᱟᱠᱟᱫᱟ, ᱚᱱᱟ ᱦᱚᱸ ᱠᱤᱱᱛᱩ ᱚᱸᱰᱮ ᱠᱷᱚᱱ ᱜᱮᱵᱚᱱ ᱮᱦᱚᱵᱟ, 2, 5 ᱟᱨ 3᱾ ᱛᱟᱦᱞᱮ ᱱᱚᱜᱼᱚᱭ ᱵᱚᱱ ᱧᱮᱞ ᱠᱮᱫᱟ, ᱱᱚᱣᱟ ᱵᱚᱱ ᱚᱞ ᱠᱮᱫᱟ᱾ ᱛᱟᱦᱞᱮ ᱱᱤᱛᱚᱜ ᱵᱚᱱ ᱧᱮᱞᱟ ᱡᱮ ᱪᱮᱫ ᱠᱚᱥᱪᱮᱱ ᱛᱟᱦᱮᱸ ᱞᱮᱱᱟ? 4 ᱨᱮᱱᱟᱜ ᱵᱤᱯᱚᱨᱤᱛ᱾ ᱛᱟᱦᱚᱞᱮ ᱦᱚᱸᱜᱼᱚᱭ ᱡᱮ ᱞᱟᱛᱟᱨ ᱨᱮ ᱦᱮᱱᱟᱜᱼᱟ ᱡᱟᱦᱟᱸ, ᱚᱱᱟ ᱫᱚ ᱦᱩᱭᱩᱜ ᱠᱟᱱᱟ ᱚᱱᱟ 4 ᱨᱮᱱᱟᱜ ᱵᱤᱯᱚᱨᱤᱛ᱾ ᱛᱟᱦᱚᱞᱮ ᱡᱩᱫᱤ ᱛᱟᱦᱮᱸ ᱠᱚᱜᱼᱟ ᱡᱮ 6 ᱨᱮᱱᱟᱜ ᱵᱤᱯᱚᱨᱤᱛ ᱫᱚ ᱚᱠᱟᱴᱟᱜ ᱠᱟᱱᱟ? 6 ᱨᱮᱱᱟᱜ ᱵᱤᱯᱚᱨᱤᱛ ᱫᱚ ᱦᱩᱭᱩᱜ ᱠᱟᱱᱟ 3᱾ ᱟᱨ 2 ᱨᱮᱱᱟᱜ ᱵᱤᱯᱚᱨᱤᱛ, 2 ᱨᱮᱱᱟᱜ ᱵᱤᱯᱚᱨᱤᱛ, ᱛᱟᱦᱚᱞᱮ 2 ᱨᱮᱱᱟᱜ ᱵᱤᱯᱚᱨᱤᱛ ᱫᱚ ᱪᱤᱠᱟᱹ ᱛᱮᱵᱚᱱ ᱧᱟᱢᱟ? ᱡᱮᱦᱮᱛᱩ 2 ᱨᱮᱱᱟᱜ ᱱᱚᱰᱮ ᱪᱮᱫ ᱦᱮᱱᱟᱜ ᱟᱠᱟᱫᱟ? 2, ᱱᱚᱣᱟ ᱫᱚ ᱠᱚᱢᱚᱱ ᱥᱚᱝᱠᱷᱟ ᱠᱟᱱᱟ᱾ ᱛᱟᱦᱚᱞᱮ ᱱᱚᱰᱮ ᱵᱚᱱ ᱧᱮᱞᱟ ᱡᱮ ᱚᱠᱟᱴᱟᱜ ᱥᱚᱝᱠᱷᱟ, ᱱᱚᱣᱟ ᱠᱚ ᱵᱟᱫ ᱠᱟᱛᱮ ᱚᱠᱟᱴᱟᱜ ᱥᱚᱝᱠᱷᱟ ᱵᱟᱹᱱᱩᱜ ᱟᱠᱟᱫᱟ? ᱚᱠᱟᱴᱟᱜ ᱥᱚᱝᱠᱷᱟ ᱵᱟᱹᱱᱩᱜᱼᱟ? ᱧᱮᱞ ᱫᱟᱵᱚᱱ 6, 3, 4, 5 ᱟᱨ 2᱾ ᱛᱟᱦᱚᱞᱮ ᱚᱠᱟᱴᱟᱜ ᱵᱟᱫ ᱛᱟᱦᱮᱱᱟ? ᱵᱟᱫ ᱛᱟᱦᱮᱱᱟ 1᱾ ᱛᱟᱦᱚᱞᱮ ᱚᱱᱟ ᱫᱚ ᱚᱠᱟᱴᱟᱜ ᱨᱮᱱᱟᱜ ᱵᱤᱯᱚᱨᱤᱛ ᱠᱟᱱᱟ? ᱚᱱᱟ ᱫᱚ ᱦᱩᱭᱩᱜ ᱠᱟᱱᱟ 2 ᱨᱮᱱᱟᱜ ᱵᱤᱯᱚᱨᱤᱛ᱾ ᱪᱚᱞᱚ ᱵᱚᱱ ᱛᱟᱦᱚᱞᱮ ᱫᱚᱥᱟᱨ ᱠᱩᱠᱞᱤ ᱵᱚᱱ ᱧᱮᱞ ᱞᱮᱜᱮ᱾ ᱫᱚᱥᱟᱨ ᱠᱩᱠᱞᱤ ᱨᱮᱵᱚᱱ ᱧᱮᱞ ᱮᱫᱟ 4, 6 ᱟᱨ 3, 2, 5 ᱟᱨ 3᱾ ᱛᱟᱦᱚᱞᱮ ᱟᱵᱚ ᱫᱚᱥᱟᱨ ᱠᱩᱠᱞᱤ ᱪᱮᱫ, ᱱᱚᱣᱟ ᱫᱚ ᱪᱮᱫ ᱦᱩᱭᱩᱜ ᱠᱟᱱᱟ? ᱴᱟᱭᱤᱯ 1᱾ ᱴᱟᱭᱤᱯ 1 ᱨᱮ ᱪᱮᱫ ᱵᱚᱱ ᱵᱟᱲᱟᱭᱟ? ᱡᱮ ᱵᱟᱱᱟᱨ ᱰᱟᱭᱤᱥ ᱨᱮ ᱢᱤᱫᱴᱤᱡ ᱠᱚᱢᱚᱱ ᱛᱟᱦᱮᱱᱟ, ᱚᱱᱟ ᱠᱚᱢᱚᱱ ᱫᱷᱚᱨᱮ ᱪᱤᱠᱟᱹᱭᱵᱚᱱ? ᱠᱞᱚᱠᱣᱟᱭᱤᱡ ᱵᱚᱱ ᱟᱹᱪᱩᱨᱟ᱾ ᱪᱚᱞᱚ ᱵᱚᱱ ᱛᱟᱦᱚᱞᱮ ᱠᱞᱚᱠᱣᱟᱭᱤᱡ ᱵᱚᱱ ᱟᱹᱪᱩᱨᱟ᱾ ᱛᱟᱦᱚᱞᱮ ᱱᱚᱰᱮᱱᱟᱜ ᱠᱚᱥᱪᱮᱱ ᱪᱮᱫ ᱠᱟᱱᱟ? 6 এর বিপরীতে কোন সংখ্যা রয়েছে? ᱛᱟᱦᱚᱞᱮ ᱟᱵᱚ ᱱᱚᱰᱮ ᱵᱚᱱ ᱧᱮᱞᱟ ᱠᱚᱢᱚᱱ ᱥᱚᱝᱠᱷᱟ ᱚᱠᱟᱴᱟᱜ ᱠᱟᱱᱟ? 3᱾ ᱛᱟᱦᱚᱞᱮ 3 ᱠᱷᱚᱱ ᱵᱚᱱ ᱟᱹᱪᱩᱨᱟ, ᱛᱟᱦᱚᱞᱮ 3, 4 ᱟᱨ 6, ᱛᱟᱨᱯᱚᱨᱮ 3, 2 ᱟᱨ 5᱾ ᱛᱟᱦᱚᱞᱮ ᱱᱚᱰᱮ ᱧᱮᱞ ᱫᱟᱯᱮ ᱡᱮ 6 ᱨᱮᱱᱟᱜ ᱵᱤᱯᱚᱨᱤᱛ ᱫᱚ ᱛᱤᱱᱟᱹᱜ ᱦᱩᱭᱩᱜ ᱠᱟᱱᱟ? 6 ᱨᱮᱱᱟᱜ ᱵᱤᱯᱚᱨᱤᱛ ᱫᱚ ᱦᱩᱭᱩᱜ ᱠᱟᱱᱟ 5᱾ ᱛᱟᱦᱚᱞᱮ ᱮᱱᱥᱟᱨ ᱫᱚ ᱛᱤᱱᱟᱹᱜ ᱠᱟᱱᱟ? 6 ᱨᱮᱱᱟᱜ ᱵᱤᱯᱚᱨᱤᱛ ᱮᱱᱥᱟᱨ ᱫᱚ ᱦᱩᱭᱩᱜ ᱠᱟᱱᱟ 5᱾ ᱪᱚᱞᱚ ᱛᱟᱦᱚᱞᱮ ᱛᱮᱥᱟᱨ ᱠᱩᱠᱞᱤ ᱵᱚᱱ ᱧᱮᱞᱟ᱾ 3 ᱱᱚᱢᱵᱚᱨ ᱠᱚᱥᱪᱮᱱ ᱨᱮ ᱪᱮᱫ ᱞᱟᱹᱭ ᱠᱮᱫᱟᱭ? 2 এর বিপরীতে কোন সংখ্যা রয়েছে? ᱪᱚᱞᱚ ᱵᱚᱱ ᱛᱟᱦᱚᱞᱮ ᱱᱚᱣᱟ ᱫᱚ ᱠᱚᱢᱮᱱᱴ ᱛᱟᱞᱟᱛᱮ ᱟᱯᱮ ᱜᱮ ᱩᱛᱛᱚᱨ ᱮᱢ ᱛᱟᱵᱚᱱ ᱯᱮ, ᱟᱨ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱛᱟᱵᱚᱱ ᱯᱮ᱾ ᱡᱟᱦᱟᱸ ᱠᱚ ᱠᱚᱥᱪᱮᱱ ᱥᱟᱨᱮᱡ ᱛᱟᱦᱮᱸᱭᱮᱱᱟ ᱚᱱᱟ ᱫᱚ ᱛᱟᱭᱚᱢ ᱫᱟᱨᱟᱢ ᱵᱚᱱ ᱠᱚᱨᱟᱣᱟ᱾ ᱢᱟ ᱮᱱᱠᱷᱟᱱ ᱛᱮᱦᱮᱧ ᱫᱚ ᱤᱱᱠᱟᱹ ᱜᱮ᱾ ᱢᱟ ᱮᱱᱠᱷᱟᱱ ᱥᱟᱱᱟᱢ ᱠᱚ ᱡᱚᱦᱟᱨ ᱠᱟᱛᱮ ᱛᱮᱦᱮᱧᱟᱜ ᱠᱞᱟᱥ ᱫᱚ ᱱᱚᱰᱮ ᱜᱤᱧ ᱢᱩᱪᱟᱹᱫ ᱮᱫᱟ᱾